ᱟᱭᱳ ᱦᱚᱲ ᱠᱚ ᱫᱟᱞ ᱠᱚ ᱡᱚᱢ ᱠᱮᱫᱟ, ᱥᱟᱶᱛᱮ ᱯᱟᱨᱜᱟᱱᱟ ᱵᱟᱵᱟ ᱦᱚᱸ ᱫᱟᱞ ᱠᱚ ᱡᱚᱢ ᱠᱮᱫᱟ᱾ ᱱᱤᱛ ᱡᱟᱦᱟᱸ ᱠᱷᱚᱵᱚᱨ ᱥᱟᱢᱟᱝ ᱨᱮ ᱦᱤᱡᱩᱜ ᱠᱟᱱᱟ, ᱟᱹᱰᱤ ᱦᱟᱦᱟᱲᱟ ᱢᱤᱫ ᱠᱷᱚᱵᱚᱨ᱾ ᱥᱚᱵᱚᱝ ᱢᱩᱞᱩᱠ ᱠᱷᱚᱱ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱱᱤᱛ ᱯᱟᱨᱜᱟᱱᱟ ᱵᱟᱵᱟ ᱫᱟᱞ ᱠᱚ ᱡᱚᱢ ᱠᱮᱫᱟ, ᱥᱟᱶᱛᱮ ᱟᱭᱳ ᱦᱚᱲ ᱠᱚ ᱫᱟᱞ ᱠᱚ ᱡᱚᱢ ᱠᱮᱫᱟ᱾ ᱟᱹᱰᱤ ᱦᱟᱦᱟᱲᱟ᱾ ᱡᱟᱦᱟᱸᱭ ᱫᱚ ᱫᱟᱫᱟᱞᱤᱭᱟᱹ ᱦᱚᱲ ᱫᱚ ᱦᱩᱭᱩᱜ ᱠᱟᱱᱟ ᱠᱚ ᱨᱟᱡᱽᱟᱹᱨᱤ ᱨᱮᱱ ᱫᱚᱞ᱾ ᱨᱟᱡᱽᱟᱹᱨᱤ ᱨᱮᱱ ᱫᱚᱞ ᱯᱟᱨᱜᱟᱱᱟ ᱟᱭᱳ ᱦᱚᱲ ᱪᱮᱛᱟᱱ ᱨᱮ ᱯᱟᱨᱜᱟᱱᱟ ᱵᱟᱵᱟ ᱥᱟᱶᱛᱮ ᱟᱭᱳ ᱦᱚᱲ ᱠᱚ ᱫᱟᱞ ᱠᱮᱫ ᱠᱚᱣᱟ ᱠᱚ, ᱫᱟᱞ ᱠᱚ ᱡᱚᱢ ᱠᱮᱫᱼᱟ ᱠᱚ᱾ ᱟᱹᱰᱤ ᱦᱟᱦᱟᱲᱟ ᱠᱷᱚᱵᱚᱨ ᱱᱤᱛ ᱡᱟᱦᱟᱸ ᱟᱸᱡᱚᱢ ᱦᱤᱡᱩᱜ ᱠᱟᱱᱟ ᱥᱚᱵᱚᱝ ᱨᱮ ᱧᱩᱛᱩᱢ ᱛᱮ ᱱᱚᱰᱮ ᱚᱵᱷᱤᱡᱳᱜᱽ ᱠᱚ ᱫᱟᱭᱮᱨ ᱠᱮᱫᱼᱟ ᱠᱚ᱾ ᱱᱤᱛ ᱡᱟᱦᱟᱸ ᱵᱚᱱ ᱫᱤᱥᱟᱹᱭᱮᱫᱟ, ᱪᱚᱞᱚ ᱪᱮᱫ ᱠᱚ ᱢᱮᱱᱫᱟ ᱟᱸᱡᱚᱢᱟᱵᱚᱱ ᱱᱤᱛ ᱫᱚ᱾ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱯᱟᱦᱴᱟ ᱠᱷᱚᱱ ᱛᱮᱦᱮᱧ ᱯᱮ ᱧᱮᱞᱮᱜᱼᱟ, ᱟᱞᱮ ᱥᱚᱵᱚᱝ ᱛᱷᱟᱱᱟ ᱨᱮᱞᱮ ᱥᱮᱴᱮᱨ ᱟᱠᱟᱱᱟ᱾ ᱟᱞᱮ ᱯᱩᱱ ᱞᱮᱠᱷᱟ ᱯᱤᱲ ᱨᱮ ᱡᱟᱦᱟᱸ ᱟᱵᱚᱱᱟᱜ ᱡᱟᱱᱟᱢ ᱟᱲᱟᱝ ᱛᱮ ᱚᱞ ᱛᱟᱦᱮᱸ ᱠᱟᱱᱟ, ᱢᱮᱱᱠᱷᱟᱱ ᱨᱟᱡᱽᱟᱹᱨᱤ ᱵᱟᱹᱭᱨᱤ ᱠᱚ ᱚᱱᱟ ᱡᱟᱱᱟᱢ ᱟᱲᱟᱝ ᱛᱮ ᱚᱞ ᱠᱚ ᱢᱩᱪᱷᱟᱹᱣ ᱞᱮᱫ ᱛᱟᱦᱮᱸᱫ, ᱢᱮᱱᱠᱷᱟᱱ ᱟᱵᱚᱨᱮᱱ ᱯᱟᱨᱜᱟᱱᱟ ᱠᱚ ᱵᱟᱝ ᱠᱚ ᱧᱮᱞ ᱥᱟᱦᱟᱣ ᱞᱮᱫ ᱛᱮ ᱚᱸᱰᱮ ᱠᱚ ᱯᱨᱚᱛᱤᱵᱟᱫ ᱞᱮᱫ ᱛᱮ ᱛᱮᱦᱮᱧ ᱟᱵᱚᱨᱮᱱ ᱟᱭᱳ ᱦᱚᱲ ᱥᱟᱶᱛᱮ ᱯᱟᱨᱜᱟᱱᱟ ᱵᱟᱵᱟ ᱛᱟᱠᱚ ᱠᱚ ᱫᱟᱞ ᱦᱚᱪᱚ ᱟᱠᱟᱱᱟ, ᱯᱟᱨᱜᱟᱱᱟ ᱵᱟᱵᱟ ᱛᱟᱠᱚ ᱥᱟᱥᱚᱱ ᱫᱟᱲᱮ ᱠᱚ ᱨᱮᱡ ᱦᱚᱪᱚ ᱟᱠᱟᱱᱟ᱾ ᱚᱱᱟ ᱥᱟᱶ ᱥᱟᱶᱛᱮ ᱟᱵᱚᱱᱟᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱡᱷᱟᱱᱰᱟ, ᱚᱱᱟ ᱠᱚᱠᱚ ᱛᱷᱤᱭᱟᱹ ᱞᱟᱯᱟᱞᱟᱹᱯᱩ ᱠᱮᱫᱟ᱾ ᱚᱱᱟ ᱠᱚ ᱤᱭᱟᱹ ᱠᱟᱛᱮ, ᱟᱸᱡᱚᱢ ᱠᱟᱛᱮ, ᱥᱚᱵᱚᱝ ᱢᱩᱞᱩᱠ ᱯᱟᱦᱴᱟ ᱠᱷᱚᱱ ᱯᱤᱲ ᱯᱟᱨᱜᱟᱱᱟ ᱠᱚ, ᱢᱟᱹᱡᱷᱤ ᱵᱟᱵᱟ ᱠᱚ, ᱥᱟᱱᱟᱢ ᱠᱚᱜᱮ ᱡᱚᱴᱟᱣ ᱠᱟᱛᱮ, ᱱᱩᱠᱩ ᱠᱚ ᱫᱟᱞ ᱤᱭᱟᱹ ᱤᱱᱡᱩᱨᱤ ᱞᱮᱫ ᱠᱚᱣᱟ, ᱩᱱᱠᱩ ᱠᱚ ᱟᱹᱜᱩ ᱦᱚᱥᱯᱤᱴᱟᱞ ᱨᱮ ᱟᱹᱜᱩ ᱠᱟᱛᱮ ᱰᱟᱠᱛᱟᱨ ᱫᱮᱠᱷᱟᱣ ᱠᱟᱛᱮ ᱛᱮᱦᱮᱧ ᱥᱟᱱᱟᱢ ᱠᱚᱜᱮ ᱥᱚᱵᱚᱝ ᱛᱷᱟᱱᱟ ᱨᱮᱞᱮ ᱦᱮᱡ ᱟᱠᱟᱱᱟ, ᱢᱤᱫᱴᱮᱱ FIR ᱞᱮ ᱮᱢ ᱟᱠᱟᱫᱟ᱾ ᱟᱨ ᱯᱨᱚᱥᱟᱥᱚᱱ ᱯᱳᱥᱴᱚ ᱞᱮ ᱵᱟᱲᱟᱭ ᱦᱚᱪᱚ ᱟᱠᱟᱫ ᱠᱚᱣᱟ ᱡᱮ 24 ᱜᱷᱚᱱᱴᱟ ᱢᱚᱫᱽᱫᱷᱮ ᱡᱩᱫᱤ ᱱᱩᱠᱩ ᱮᱠᱥᱮᱱ ᱵᱟᱠᱚ ᱦᱟᱛᱟᱣᱟ ᱥᱮ ᱱᱩᱠᱩ ᱨᱟᱡᱽᱟᱹᱨᱤ ᱵᱟᱹᱭᱨᱤ ᱠᱚ ᱡᱟᱦᱟᱸᱭ ᱟᱵᱚ ᱟᱭᱳ ᱦᱚᱲ ᱪᱮᱛᱟᱱ ᱨᱮ ᱥᱮ ᱯᱟᱨᱜᱟᱱᱟ ᱵᱟᱵᱟ ᱠᱚ ᱥᱟᱥᱟᱝ ᱫᱟᱲᱤ ᱠᱚ ᱞᱟᱲᱟ ᱟᱠᱟᱫᱟ ᱟᱨ ᱡᱷᱟᱱᱰᱟ ᱠᱚ ᱛᱷᱤᱭᱟᱹ ᱞᱟᱯᱟᱞᱟᱹᱯᱩ ᱟᱠᱟᱫᱟ, ᱡᱩᱫᱤ ᱵᱟᱠᱚ ᱥᱟᱵ ᱠᱚᱣᱟ, ᱦᱟᱯᱮᱱ ᱫᱤᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱯᱟᱦᱴᱟ ᱠᱷᱚᱱ ᱦᱩᱞᱥᱟᱹᱭ ᱠᱟᱹᱢᱤ ᱥᱟᱵᱚᱜᱼᱟ᱾ ᱱᱚᱣᱟ ᱥᱟᱸᱫᱮᱥ ᱥᱟᱱᱟᱢ ᱠᱚᱴᱷᱮᱱ ᱜᱮ ᱥᱮᱴᱮᱨ ᱦᱩᱭᱩᱜ ᱠᱟᱱᱟ᱾ ᱥᱟᱱᱟᱢ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱡᱚᱠᱷᱚᱱ ᱱᱮᱣᱛᱟ ᱜᱤᱨᱟᱹ ᱥᱮ ᱦᱩᱞᱥᱟᱹᱭ ᱜᱤᱨᱟᱹ ᱟᱲᱟᱜᱟᱭ, ᱥᱟᱱᱟᱢ ᱠᱚᱜᱮ ᱥᱚᱦᱚᱨ ᱥᱮᱴᱮᱨ ᱛᱟᱦᱮᱱ ᱛᱟᱵᱚᱱ ᱯᱮ᱾ ᱱᱚᱣᱟ ᱞᱟᱹᱭ ᱠᱟᱛᱮ ᱢᱟ ᱮᱱᱠᱷᱟᱱ ᱥᱟᱱᱟᱢ ᱠᱚᱜᱮ ᱡᱚᱦᱟᱨ᱾